ᱯᱟᱨᱯᱷᱤᱭᱩᱢ ᱟᱨᱦᱚᱸ ᱥᱮᱱᱴ᱾ ᱟᱨ ᱱᱮᱛᱟᱨ ᱠᱚ ᱰᱟᱺᱜᱩᱣᱟᱹ ᱠᱩᱲᱤ ᱠᱚᱲᱟ ᱯᱚᱴᱟᱣ ᱞᱟᱹᱜᱤᱫ ᱠᱚ ᱦᱚᱨᱚᱜ ᱮᱫᱟ ᱠᱷᱟᱴᱚ ᱠᱷᱟᱴᱚ ᱯᱮᱱᱴ᱾ ᱟᱫᱚ ᱵᱟᱠᱚ ᱢᱮᱱ ᱠᱟᱫᱮᱭᱟ, ᱟᱨᱮ ᱦᱚᱞᱟ ᱡᱚᱠᱷᱚᱱ ᱯᱨᱳᱜᱨᱟᱢ ᱧᱮᱞ ᱡᱟᱦᱟᱸᱭ ᱠᱚ ᱦᱮᱡ ᱮᱱᱟ ᱵᱚᱞᱮ, ᱜᱚᱴᱟ ᱯᱨᱳᱜᱨᱟᱢ ᱨᱮᱜᱮ ᱱᱚᱣᱟ ᱥᱟᱹᱨᱤ ᱫᱚᱧ ᱞᱟᱹᱭᱟ᱾ ᱱᱤᱛᱚᱜ ᱫᱚ ᱥᱤᱢᱚᱱ ᱫᱟ ᱢᱮᱱᱟᱭ ᱠᱮᱫᱮᱭᱟ ᱟᱵᱚ ᱛᱟᱞᱟᱨᱮ, ᱦᱮᱸ ᱥᱮ ᱵᱟᱝ ᱱᱟᱥᱮᱭᱟᱜ ᱮᱢ ᱞᱟᱹᱭ ᱛᱟᱵᱚᱱᱟ᱾ ᱠᱤᱪᱷᱩ ᱠᱤᱪᱷᱩ ᱠᱚᱲᱟ ᱫᱚ ᱦᱮᱡ ᱥᱟᱶᱛᱮ ᱠᱩᱲᱤ ᱠᱚ ᱯᱚᱴᱟᱣ ᱠᱚᱣᱟ, ᱠᱤᱪᱷᱩ ᱠᱤᱪᱷᱩ ᱠᱚᱲᱟ ᱫᱚ ᱧᱩ ᱠᱟᱛᱮ ᱠᱚ ᱜᱟᱲᱫᱟ ᱜᱩᱲᱫᱟᱹᱣ ᱵᱟᱲᱟᱭᱟ, ᱟᱨ ᱠᱤᱪᱷᱩ ᱠᱤᱪᱷᱩ ᱠᱚᱲᱟ ᱫᱚ ᱢᱚᱡᱽ ᱜᱮᱠᱚ ᱫᱩᱲᱩᱵ ᱠᱟᱛᱮ ᱯᱨᱳᱜᱨᱟᱢ ᱠᱚ ᱧᱮᱞᱟ᱾ ᱟᱫᱚ ᱪᱮᱫ ᱠᱚ ᱢᱮᱱ ᱠᱟᱫᱟ ᱥᱤᱢᱚᱱ ᱫᱟᱭ ᱞᱟᱹᱭ ᱵᱚᱱᱟ, ᱦᱮᱸ ᱥᱮ ᱵᱟᱝ? ᱱᱚᱝᱠᱟᱱ ᱥᱟᱹᱨᱤ ᱠᱟᱛᱷᱟ ᱠᱟᱱᱟ ᱭᱟ᱾ ᱟᱨᱮ ᱵᱟᱠᱚ ᱢᱮᱱ ᱠᱟᱫᱟ ᱭᱟ, ᱟᱨᱮ ᱚᱲᱟᱜ ᱠᱷᱚᱱᱮᱢ ᱩᱰᱩᱠ ᱮᱱᱟ ᱚᱨᱠᱮᱥᱴᱟᱨ ᱧᱮᱞ ᱢᱮᱱᱛᱮ, ᱟᱨᱮ ᱚᱲᱟᱜ ᱠᱷᱚᱱᱮᱢ ᱩᱰᱩᱠ ᱮᱱᱟ ᱚᱨᱠᱮᱥᱴᱟᱨ ᱧᱮᱞ ᱢᱮᱱᱛᱮ, ᱟᱨ ᱦᱮᱡ ᱛᱚᱨᱟᱢ ᱯᱚᱴᱟᱣ ᱮᱱᱟ ᱢᱤᱫᱴᱮᱡ ᱢᱚᱡᱽ ᱧᱚᱜ ᱠᱩᱲᱤ ᱧᱮᱞᱛᱮ᱾ ᱟᱨᱮ ᱜᱚᱴᱟ ᱧᱤᱫᱟᱹ ᱰᱟᱱ ᱰᱟᱱ ᱴᱟᱱ ᱴᱟᱱ, ᱟᱨᱦᱚᱸᱢ ᱠᱤᱨᱤᱧ ᱟᱫᱮ ᱯᱟᱱ᱾ ᱟᱨᱮ ᱜᱚᱴᱟ ᱧᱤᱫᱟᱹ ᱰᱟᱱ ᱰᱟᱱ ᱴᱟᱱ ᱴᱟᱱ, ᱟᱨᱦᱚᱸᱢ ᱠᱤᱨᱤᱧ ᱟᱫᱮ ᱯᱟᱱ᱾ ᱟᱨ ᱥᱮᱛᱟᱜ ᱛᱚᱨᱟᱢ ᱵᱟᱲᱟᱭ ᱠᱟᱱ, ᱩᱱᱤ ᱢᱟ ᱵᱟᱨᱭᱟ ᱯᱮᱭᱟ ᱜᱤᱫᱽᱨᱟᱹ ᱮᱸᱜᱟᱛ ᱪᱷᱟᱹᱰᱣᱤ ᱠᱩᱲᱤ ᱠᱟᱱ᱾ ᱚᱱᱟ ᱦᱚᱸ ᱟᱵᱟᱨ ᱯᱩᱨᱟᱹ ᱯᱟᱝ ᱯᱟᱝ᱾ ᱦᱮᱸ ᱥᱮ ᱵᱟᱝ? ᱦᱮᱸ ᱥᱮ ᱵᱟᱝ? ᱟᱪᱪᱷᱟ, ᱫᱮᱞᱟ, ᱨᱟᱡᱤᱵ ᱫᱟ᱾ ᱯᱩᱨᱟᱹ ᱯᱟᱝ ᱯᱟᱝ᱾ ᱟᱫᱚ ᱩᱱᱠᱩ ᱠᱚ ᱠᱚᱲᱟ ᱜᱤᱧ ᱢᱮᱛᱟ ᱯᱮᱭᱟ, ᱧᱮᱞ ᱡᱚᱝ ᱠᱟᱛᱮ ᱭᱟ ᱠᱩᱲᱤ ᱠᱚ ᱨᱚᱲ ᱠᱚᱯᱮ, ᱪᱮᱫᱟᱜ ᱥᱮ ᱱᱮᱛᱟᱨ ᱨᱮᱱ ᱠᱩᱲᱤ ᱫᱚ ᱧᱮᱞᱚᱜ ᱨᱮᱦᱚᱸ ᱠᱚ ᱢᱚᱡᱽ ᱵᱚᱞᱮ ᱵᱟᱠᱚ ᱢᱮᱱ ᱠᱟᱫᱟ᱾ ᱟᱨᱮ ᱵᱤᱞᱤ ᱡᱟᱹᱱᱩᱢ ᱧᱮᱞᱛᱮ ᱫᱟᱨᱮ ᱟᱞᱚᱯᱮ ᱨᱩᱠᱩᱭᱟ, ᱯᱟᱪᱷᱮ ᱡᱟᱹᱱᱩᱢ ᱡᱚᱡᱚ ᱜᱮ᱾ ᱟᱨᱮ ᱵᱤᱞᱤ ᱡᱟᱹᱱᱩᱢ ᱧᱮᱞᱛᱮ ᱫᱟᱨᱮ ᱟᱞᱚᱯᱮ ᱨᱩᱠᱩᱭᱟ, ᱯᱟᱪᱷᱮ ᱡᱟᱹᱱᱩᱢ ᱡᱚᱡᱚ ᱜᱮ᱾ ᱟᱨ ᱮᱥᱮᱞ ᱥᱟᱯᱷᱟ ᱠᱩᱲᱤ ᱧᱮᱞᱛᱮ ᱫᱩᱞᱟᱹᱲ ᱟᱨ ᱵᱟᱯᱞᱟ ᱛᱤᱥ ᱦᱚᱸ ᱟᱞᱚᱯᱮ ᱜᱚᱴᱟᱭᱟ, ᱯᱟᱪᱷᱮ ᱩᱱᱤ ᱠᱩᱲᱤ ᱪᱷᱤᱱᱟᱹᱨ ᱜᱮ᱾ ᱦᱮᱸ ᱥᱮ ᱵᱟᱝ? ᱟᱫᱚ ᱵᱟᱠᱚ ᱢᱮᱱ ᱠᱟᱫᱟ ᱭᱟ, ᱡᱟᱦᱟᱸᱭ ᱠᱚᱲᱟ ᱠᱩᱲᱤ ᱵᱟᱵᱚᱱ ᱯᱚᱴᱟᱣ ᱫᱟᱲᱮ ᱟᱠᱟᱫ ᱠᱚ, ᱩᱱᱠᱩ ᱠᱚᱲᱟ ᱞᱟᱹᱜᱤᱫ᱾ ᱡᱟᱦᱟᱸᱭ ᱠᱩᱲᱤ ᱵᱚᱞᱮ ᱨᱚᱲ ᱞᱟᱸᱫᱟ ᱠᱟᱛᱮ ᱜᱚᱴᱟ ᱦᱟᱱᱟ ᱠᱚᱨᱮ ᱠᱚ ᱫᱩᱲᱩᱵ ᱵᱟᱲᱟᱣ ᱠᱟᱱᱟ, ᱜᱤᱛᱤᱡ ᱵᱟᱲᱟᱣ ᱠᱟᱱᱟ, ᱩᱱᱠᱩ ᱠᱚ ᱞᱟᱹᱜᱤᱫ ᱪᱮᱫ ᱠᱚ ᱞᱟᱹᱭ ᱠᱮᱫᱟ? ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱟᱨᱮ ᱮᱥᱮᱞ ᱜᱮᱭᱟᱢ, ᱩᱥᱩᱞ ᱜᱮᱭᱟᱢ, ᱟᱢ ᱫᱚ ᱯᱮᱲᱟ ᱜᱤᱫᱟᱹ᱾ ᱟᱨᱮ ᱮᱥᱮᱞ ᱜᱮᱭᱟᱢ, ᱩᱥᱩᱞ ᱜᱮᱭᱟᱢ, ᱟᱢ ᱫᱚ ᱯᱮᱲᱟ ᱜᱤᱫᱟᱹ᱾ ᱟᱨ ᱦᱚᱞᱟ ᱧᱤᱫᱟᱹᱧ ᱫᱩᱞᱟᱹᱲ ᱠᱮᱫ ᱢᱮᱭᱟ ᱡᱚᱛᱚ ᱠᱚᱲᱟ ᱠᱷᱚᱱ ᱡᱩᱫᱟᱹ᱾ ᱦᱮᱸ ᱥᱮ ᱵᱟᱝ ᱭᱟ ᱠᱚᱲᱟ ᱠᱚ? ᱟᱫᱚ ᱵᱟᱠᱚ ᱢᱮᱱ ᱠᱟᱫᱟ ᱭᱟ᱾ ᱥᱤᱢᱚᱱ ᱫᱟ, ᱟᱢ ᱢᱤᱫ ᱫᱷᱟᱣ ᱱᱚᱰᱮ ᱦᱤᱡᱩᱜ ᱛᱟᱞᱟᱝ ᱢᱮ, ᱦᱮᱸ ᱥᱮ ᱵᱟᱝ? ᱱᱤᱛᱚᱜ ᱢᱩᱪᱟᱹᱫ ᱥᱟᱭᱨᱤ ᱤᱧᱟᱹᱜ ᱟᱲᱟᱝ ᱠᱷᱚᱱ ᱪᱮᱫ ᱠᱚ ᱞᱟᱹᱭ ᱠᱮᱫᱟ? ᱰᱮᱡ ᱰᱮᱡ ᱠᱟᱛᱷᱟ, ᱨᱟᱹᱥᱠᱟᱹ ᱠᱟᱛᱷᱟ᱾ ᱟᱨᱮ ᱚᱠᱟᱨᱮᱱ ᱠᱩᱲᱤ ᱠᱟᱱ ᱪᱚᱢ, ᱛᱤᱨᱮ ᱨᱟᱹᱯᱩᱫ ᱟᱠᱟᱱ ᱛᱟᱢ ᱪᱩᱲᱤ? ᱜᱚᱴᱟ ᱜᱤᱧ ᱞᱟᱹᱭᱟ ᱱᱚᱣᱟ ᱫᱚ᱾ ᱟᱨᱮ ᱚᱠᱟᱨᱮᱱ ᱠᱩᱲᱤ ᱠᱟᱱ ᱪᱚᱢ, ᱛᱤᱨᱮ ᱨᱟᱹᱯᱩᱫ ᱟᱠᱟᱱ ᱛᱟᱢ ᱪᱩᱲᱤ? ᱟᱨ ᱜᱚᱴᱟ ᱧᱤᱫᱟᱹ ᱚᱠᱟ ᱨᱮᱪᱚᱢ ᱜᱤᱛᱤᱡ ᱞᱮᱱ, ᱟᱢᱟᱜ ᱫᱮᱭᱟ ᱨᱮ ᱛᱟᱢ ᱫᱷᱩᱲᱤ, ᱟᱢᱟᱜ ᱫᱮᱭᱟ ᱨᱮ ᱛᱟᱢ ᱫᱷᱩᱲᱤ᱾ ᱥᱟᱹᱨᱤ ᱠᱟᱛᱷᱟ, ᱦᱮᱸ ᱥᱮ ᱵᱟᱝ? ᱟᱹᱰᱤ ᱱᱟᱯᱟᱭ᱾ ᱪᱚᱞᱚ᱾ ᱟᱪᱪᱷᱟ, ᱨᱟᱡᱤᱵ ᱫᱟ, ᱨᱟᱡᱤᱵ ᱵᱟᱥᱠᱮ, ᱟᱵᱮᱱ ᱟᱹᱰᱤ ᱩᱥᱟᱹᱨᱟ ᱱᱚᱰᱮ ᱵᱮᱱ ᱦᱤᱡᱩᱜ ᱠᱟᱱᱟ᱾ ᱨᱟᱡᱤᱵ ᱵᱟᱥᱠᱮ ᱜᱚᱢᱠᱮ, ᱟᱵᱮᱱ ᱟᱹᱰᱤ ᱩᱥᱟᱹᱨᱟ ᱥᱴᱮᱡᱽ ᱛᱮᱵᱮᱱ ᱦᱤᱡᱩᱜ ᱠᱟᱱᱟ᱾ ᱫᱮᱞᱟ ᱵᱚᱱ ᱟᱨ ᱵᱟᱨᱭᱟ ᱜᱟᱱ ᱥᱮᱨᱮᱧ ᱵᱚᱱ ᱟᱸᱡᱚᱢᱟ᱾ ᱟᱵᱚ ᱛᱟᱞᱟ ᱨᱮᱧ ᱥᱩᱛᱩᱜ ᱟᱹᱜᱩᱭᱮᱫᱮ ᱠᱟᱱ ᱢᱤᱥᱴᱟᱨ ᱨᱟᱡᱤᱵ ᱵᱟᱥᱠᱮ ᱥᱟᱶᱛᱮ ᱥᱤᱢᱚᱱ ᱫᱟ, ᱥᱟᱶᱛᱮ